ᱨᱮᱜᱮ ᱢᱮᱱᱟᱭᱟ᱾ Falling stars, but still I see you. Sweet escape, a lovely start, but letting go's the hardest part. Swimming in this deep, deep blue. ᱨᱟᱜ ᱧᱚᱜ ᱢᱮ, ᱨᱟᱜ ᱧᱚᱜ ᱢᱮ᱾ ᱵᱟᱭ ᱨᱟᱜᱟ, ᱛᱷᱤᱨ ᱮᱱᱟᱭ᱾ ᱪᱚᱞᱚ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱦᱚᱸ ᱦᱚᱥᱯᱤᱴᱟᱞ ᱨᱮᱜᱮ ᱢᱮᱱᱟᱜ ᱵᱚᱱᱟ, ᱰᱤᱥᱪᱟᱨᱡᱽ ᱵᱟᱵᱚᱱ ᱧᱟᱢ ᱟᱠᱟᱫᱼᱟ᱾ ᱟᱨ ᱵᱟᱹᱵᱩ ᱦᱚᱸᱵᱚᱱ ᱧᱮᱞ ᱠᱮᱫᱟ, ᱚᱱᱮ ᱛᱚᱨᱟ ᱨᱟᱜ ᱧᱚᱜ ᱦᱚᱪᱚᱭᱮ ᱠᱟᱱᱟ ᱵᱚᱱ, ᱵᱟᱭ ᱨᱟᱜ ᱵᱟᱲᱟᱭᱟ ᱨᱟᱜ ᱦᱚᱸ᱾ ᱠᱷᱟᱹᱞᱤ ᱧᱤᱫᱟᱹ ᱡᱚᱦᱚᱜ ᱥᱤᱠᱲᱤᱡ ᱯᱟᱞᱮᱫ ᱠᱚ ᱜᱮᱨ ᱠᱮᱫᱮᱭᱟ, ᱤᱱᱟᱹᱛᱮ ᱨᱟᱜ ᱧᱚᱜ ᱞᱟᱭ, ᱟᱨ ᱵᱟᱠᱷᱟᱱ ᱨᱟᱜ ᱜᱮ ᱵᱟᱭ ᱨᱟᱜ ᱠᱟᱜᱼᱟ ᱪᱮ᱾ ᱟᱹᱰᱤ ᱠᱚᱢᱮ ᱨᱟᱜᱮᱜᱼᱟ᱾ ᱟᱫᱚ ᱚᱱᱟ ᱛᱮᱵᱚᱱ ᱨᱟᱜ ᱧᱚᱜ ᱦᱚᱪᱚᱭᱮ ᱠᱟᱱᱟ ᱛᱟᱦᱮᱸᱫ᱾ ᱟᱨ ᱱᱤᱛᱚᱜ ᱫᱚ ᱩᱱᱤ ᱦᱚᱸ ᱱᱟᱥᱛᱟ ᱨᱮ ᱢᱮᱱᱟᱭᱟ, ᱚᱱᱟ ᱠᱷᱟᱹᱛᱤᱨ ᱚᱱᱛᱮ ᱫᱚ ᱱᱟᱦᱟᱜ ᱵᱟᱵᱚᱱ ᱫᱮᱠᱷᱟᱣ ᱦᱟᱛᱟᱲᱮᱜᱼᱟ᱾ ᱨᱮᱸᱜᱮᱡ ᱤᱫᱤ ᱠᱮᱫᱮᱭᱟ ᱯᱟᱞᱮ ᱫᱚ᱾ ᱱᱤᱭᱟᱹ ᱥᱩᱨ ᱠᱚᱨᱮ ᱡᱩᱫᱤ ᱨᱟᱜ ᱠᱚ ᱟᱸᱡᱚᱢᱟ, ᱮᱱᱠᱷᱟᱱ ᱩᱱ ᱡᱚᱦᱚᱜ ᱮ ᱨᱟᱜ ᱵᱟᱲᱟ ᱜᱮᱭᱟ, ᱟᱨ ᱵᱟᱠᱷᱟᱱ ᱫᱚ ᱵᱟᱝ ᱜᱮ᱾ ᱟᱨ ᱱᱚᱰᱮ ᱫᱚ ᱱᱟᱦᱟᱜ ᱡᱟᱦᱟᱸ ᱛᱤᱱᱟᱹᱜ ᱢᱮᱱᱟᱜ ᱠᱚᱣᱟ ᱱᱚᱰᱮ, ᱡᱚᱛᱚ ᱰᱮᱞᱤᱵᱷᱟᱨᱤ ᱯᱮᱥᱮᱱᱴ ᱜᱮ᱾ ᱟᱨ ᱵᱟᱹᱵᱩ ᱫᱚ ᱡᱟᱹᱯᱤᱫ ᱟᱠᱟᱫᱼᱟ, ᱚᱱᱟ ᱤᱫᱤ ᱛᱮ ᱱᱟᱦᱟᱜ ᱠᱷᱚᱵᱚᱨ ᱜᱮ ᱡᱟᱹᱯᱤᱫ ᱟᱠᱟᱫᱼᱟᱭ᱾ ᱟᱭᱳ ᱛᱟᱹᱠᱤᱱ ᱫᱚ ᱪᱟᱞᱟᱣ ᱠᱟᱱᱟ ᱠᱤᱱ ᱪᱷᱩᱴᱤ ᱠᱚ, ᱡᱩᱫᱤ ᱵᱚᱱ ᱧᱟᱢ ᱠᱷᱟᱱ ᱰᱤᱥᱪᱟᱨᱡᱽ ᱠᱚ᱾ ᱟᱨ ᱱᱚᱛᱮ ᱫᱚ ᱦᱩᱭᱱᱟ ᱥᱮᱬᱟ ᱦᱚᱲ ᱠᱚᱣᱟᱜ ᱦᱚᱥᱯᱤᱴᱟᱞ, ᱢᱟᱱᱮ ᱥᱮᱬᱟ ᱦᱚᱲ ᱚᱱᱟ ᱯᱟᱥᱴᱟ ᱨᱮᱫᱚ᱾ ᱟᱹᱰᱤ ᱡᱳᱨ ᱥᱤᱛᱩᱝ ᱵᱩᱡᱷᱟᱹᱜ ᱠᱟᱱᱟ ᱵᱟᱦᱨᱮ ᱥᱮᱫ ᱢᱟ, ᱟᱨ ᱚᱱᱟ ᱯᱟᱨᱫᱟ ᱦᱚᱸ ᱵᱟᱵᱚᱱ ᱚᱪᱚᱜ ᱵᱟᱲᱟᱭᱟ ᱚᱱᱟ ᱤᱫᱤ ᱛᱮᱜᱮ᱾ ᱟᱨ ᱱᱟᱥᱛᱟ ᱫᱚ ᱟᱹᱜᱩ ᱞᱟᱜᱼᱟ ᱠᱚ ᱛᱟᱦᱮᱸᱫ ᱩᱯᱚᱢᱟ ᱵᱟᱹᱦᱩ ᱞᱟᱹᱜᱤᱫ ᱫᱚ, ᱟᱨ ᱟᱵᱚ ᱞᱟᱹᱜᱤᱫ ᱫᱚ ᱜᱳᱞ ᱜᱩᱞᱟᱹ ᱜᱮ ᱵᱟᱦᱨᱮ ᱥᱮᱫ ᱨᱮᱵᱚᱱ ᱡᱚᱢ ᱟᱹᱜᱩ ᱠᱮᱜᱼᱟ᱾ ᱟᱨ ᱟᱭᱳ ᱛᱟᱹᱠᱤᱱ ᱛᱤᱨᱮᱠᱤᱱ ᱦᱤᱡᱩᱜ ᱠᱟᱱᱟ, ᱟᱸᱡᱚᱢ ᱠᱤᱱᱟ ᱵᱚᱱ ᱪᱮᱫ ᱞᱮᱠᱟ ᱪᱷᱩᱴᱤ ᱠᱚ ᱧᱟᱢᱚᱜ ᱠᱟᱱᱟ ᱪᱮ ᱵᱟᱝᱟ ᱛᱮᱦᱮᱧ᱾ ᱟᱨ ᱱᱚᱣᱟ ᱥᱟᱶᱛᱮ ᱠᱚ ᱮᱢ ᱟᱠᱟᱫ ᱵᱚᱱᱟ ᱱᱚᱜᱼᱚ ᱱᱚᱣᱟ ᱥᱚᱢᱯᱩᱨᱱᱚ ᱥᱩᱨᱚᱠᱠᱷᱟ ᱠᱚᱵᱚᱪ᱾ ᱱᱚᱰᱮ ᱪᱮᱫ ᱠᱚ ᱢᱮᱱᱟᱜᱼᱟ, ᱟᱹᱰᱤᱜᱟᱱ ᱥᱟᱢᱟᱱ᱾ ᱧᱮᱞ ᱧᱚᱜᱟᱵᱚᱱ ᱛᱚᱵᱮ᱾ ᱱᱩᱠᱩ ᱚᱱᱮ ᱡᱩᱛᱟ ᱢᱮᱱᱟᱜᱼᱟ, ᱢᱚᱥᱟᱨᱤ ᱢᱮᱱᱟᱜᱼᱟ, ᱜᱤᱫᱽᱨᱟᱹᱣᱟᱜ ᱫᱚᱛᱚ ᱯᱮᱱᱴ ᱢᱮᱱᱟᱜᱼᱟ᱾ ᱟᱨ ᱰᱤᱥᱪᱟᱨᱡᱽ ᱫᱚ ᱱᱟᱦᱟᱜ ᱵᱚᱱ ᱧᱟᱢ ᱟᱠᱟᱫᱼᱟ, ᱵᱟᱹᱠᱤ ᱱᱤᱛᱚᱜ ᱚᱲᱟᱜ ᱪᱟᱞᱟᱣ ᱜᱮ ᱵᱟᱹᱠᱤ ᱠᱟᱱᱟ᱾ ᱟᱨ ᱱᱚᱣᱟ ᱠᱚᱵᱚᱱ ᱡᱮᱨᱚᱠᱥ ᱟᱹᱜᱩᱭᱟ, ᱰᱤᱥᱪᱟᱨᱡᱽ ᱥᱞᱤᱯ, ᱛᱟᱨᱯᱚᱨᱮ ᱱᱚᱣᱟ ᱡᱚᱱᱚᱱᱤ ᱥᱩᱨᱚᱠᱠᱷᱟ ᱡᱳᱡᱚᱱᱟ ᱠᱟᱨᱰ, ᱱᱚᱣᱟ ᱠᱚ ᱡᱮᱨᱚᱠᱥ ᱟᱹᱜᱩ ᱦᱩᱭᱩᱜᱼᱟ ᱟᱨ ᱥᱟᱵᱢᱤᱴ ᱦᱩᱭᱩᱜᱼᱟ᱾ ᱥᱟᱵᱢᱤᱴ ᱯᱚᱨᱮ ᱱᱟᱜ ᱚᱱᱮ ᱚᱱᱟ ᱡᱟᱦᱟᱸᱧ ᱫᱮᱠᱷᱟᱣᱟᱫ ᱵᱚᱱᱟ, ᱚᱱᱟ ᱫᱤᱥᱟᱹ ᱱᱚᱜᱼᱚ ᱱᱚᱣᱟ ᱧᱟᱢ ᱟᱠᱟᱱᱟ᱾ ᱚᱸᱰᱮ ᱟᱠᱚ ᱯᱟᱥᱴᱟ ᱥᱮᱫ ᱠᱷᱚᱱ ᱠᱤᱪᱷᱤ ᱜᱟᱱ ᱜᱤᱫᱽᱨᱟᱹ ᱞᱟᱹᱜᱤᱫ ᱫᱚᱛᱚ ᱯᱮᱱᱴ, ᱢᱚᱥᱟᱨᱤ ᱟᱨ ᱵᱟᱹᱦᱩ ᱞᱟᱹᱜᱤᱫ ᱪᱚᱯᱯᱚᱞ ᱠᱚ ᱢᱮᱱᱟᱜᱼᱟ᱾ ᱛᱚ, ᱱᱚᱣᱟ ᱠᱚᱵᱚᱱ ᱡᱮᱨᱚᱠᱥ ᱟᱹᱜᱩ ᱞᱮᱜᱮ ᱟᱨ ᱵᱟᱹᱦᱩ ᱟᱡ ᱟᱭᱳ ᱟᱨ ᱦᱩᱰᱤᱧ ᱵᱟᱹᱵᱩ ᱱᱟᱜ ᱩᱱᱠᱤᱱ ᱫᱚ ᱫᱟᱠᱟ ᱡᱚᱢ ᱵᱚᱱ ᱵᱷᱮᱡᱟ ᱟᱠᱟᱫ ᱠᱤᱱᱟ᱾ ᱚᱸᱰᱮ ᱨᱟᱭᱨᱚᱝᱯᱩᱨ ᱚᱲᱟᱜ ᱢᱮᱱᱟᱜ ᱫᱚ, ᱚᱸᱰᱮ ᱠᱤᱱ ᱪᱟᱞᱟᱣ ᱟᱠᱟᱱᱟ᱾ ᱠᱟᱠᱟ ᱛᱟᱠᱚ ᱢᱮᱱᱟᱜ ᱠᱚᱣᱟ ᱟᱨ ᱚᱸᱰᱮ ᱠᱤᱱ ᱪᱟᱞᱟᱣ ᱟᱠᱟᱱᱟ᱾ ᱟᱨ ᱱᱩᱭ ᱫᱚ ᱛᱟᱵᱚᱱᱮ ᱵᱮᱨᱮᱫ ᱵᱮᱨᱮᱫ ᱮ ᱡᱟᱹᱯᱤᱫᱮᱜᱼᱟ᱾ ᱡᱟᱹᱯᱤᱫ ᱠᱟᱱᱟᱭ, ᱵᱮᱨᱮᱫ ᱠᱟᱱᱟᱭ᱾ ᱳ ᱥᱟᱨ, ᱤᱫᱷᱟᱨ ᱫᱮᱠᱷᱳ, ᱱᱚᱛᱮ, ᱱᱚᱛᱮ᱾ ᱦᱮᱸ? ᱤᱫᱷᱟᱨ ᱫᱮᱠᱷᱳ, ᱢᱟᱭ ᱯᱷᱟᱫᱟᱨ᱾ ᱩᱱᱤ ᱫᱚ ᱢᱟᱭ ᱯᱷᱟᱫᱟᱨ ᱠᱟᱱᱟᱭ ᱛᱟᱵᱚᱱ᱾ ᱵᱟᱵᱟᱡᱤ, ᱵᱟᱵᱟᱡᱤ ᱵᱚᱞ, ᱯᱟᱯᱟᱡᱤ᱾ ᱱᱚᱣᱟ ᱠᱚᱵᱚᱱ ᱡᱮᱨᱚᱠᱥ ᱟᱹᱜᱩ ᱞᱮᱜᱮ᱾ ᱟᱨ ᱯᱷᱳᱱ᱾ ᱵᱤᱴᱤ, ᱦᱩᱰᱤᱧᱤᱡ ᱵᱟᱹᱵᱩ ᱟᱨ ᱟᱭᱳ, ᱵᱟᱹᱦᱩ ᱟᱡ ᱟᱭᱳ ᱱᱟᱦᱟᱜ, ᱩᱱᱠᱩ ᱫᱚᱠᱚ ᱡᱚᱢ ᱠᱟᱛᱮ ᱠᱚ ᱦᱮᱡ ᱟᱠᱟᱱᱟ᱾ ᱟᱵᱚ ᱱᱚᱰᱮ ᱵᱟᱹᱠᱤ ᱟᱠᱟᱱᱟ ᱟᱨ ᱟᱵᱚ ᱞᱟᱹᱜᱤᱫ ᱫᱚᱠᱚ ᱥᱟᱸᱵᱟᱣ ᱟᱠᱟᱫᱼᱟ ᱱᱚᱜᱼᱚᱭ ᱛᱚᱨᱟ᱾ ᱩᱠᱩᱨᱤᱡ ᱟᱭᱴᱮᱢ, ᱢᱩᱱᱜᱟᱹ ᱟᱲᱟᱜ ᱟᱨ ᱱᱚᱣᱟ ᱫᱚ ᱠᱟᱹᱨᱩᱭᱞᱟᱹ ᱟᱹᱞᱩ ᱵᱷᱟᱡᱟ ᱢᱚᱰᱮᱞ ᱫᱷᱟᱨᱟᱜ ᱠᱟᱱᱟ᱾ ᱱᱚᱰᱮ ᱦᱚᱸ ᱟᱭᱴᱮᱢ ᱜᱮ ᱢᱮᱱᱟᱜᱼᱟ, ᱱᱚᱰᱮ ᱦᱚᱸ ᱟᱭᱴᱮᱢ ᱜᱮ, ᱱᱚᱰᱮ ᱫᱟᱠᱟ ᱠᱟᱱᱟ᱾ ᱟᱨ ᱱᱚᱜᱼᱚ ᱱᱚᱰᱮ ᱫᱟᱹᱞ ᱢᱮᱱᱟᱜᱼᱟ, ᱚᱱᱮ ᱫᱟᱹᱞ ᱠᱚ ᱩᱱᱟᱹᱜ ᱰᱷᱮᱨ, ᱪᱟᱨᱴᱤ ᱟᱭᱴᱮᱢ᱾ ᱟᱨ ᱱᱚᱜᱼᱚᱭ ᱵᱟᱹᱦᱩ ᱫᱚ ᱡᱚᱢ ᱮᱦᱚᱵ ᱜᱚᱫ ᱟᱠᱟᱫ ᱛᱟᱵᱚᱱ᱾ ᱦᱮᱸ? ᱟᱨ ᱱᱚᱜᱼᱚ ᱱᱚᱣᱟ ᱪᱮᱫ ᱠᱟᱱᱟ? ᱚ, ᱱᱚᱣᱟ ᱫᱚ ᱟᱢ ᱵᱟᱠᱷᱨᱟ᱾ ᱦᱟᱱᱮ ᱩᱛᱩ᱾ ᱢᱟᱪᱮ ᱢᱟᱹᱭ, ᱟᱢ ᱫᱚᱢ ᱡᱚᱢ ᱟᱠᱟᱫ ᱪᱮ? ᱱᱚᱣᱟ ᱫᱚ ᱤᱧ ᱵᱟᱠᱷᱨᱟ, ᱤᱧ ᱵᱟᱠᱷᱨᱟ, ᱟᱭᱳ ᱵᱟᱠᱷᱨᱟ, ᱟᱨ ᱡᱚᱛᱚᱣᱟᱜ ᱱᱟᱦᱟᱜ ᱵᱚᱱ ᱨᱮᱰᱤ ᱠᱮᱜᱼᱟ, ᱢᱮᱱᱫᱚ ᱚᱲᱟᱜ ᱥᱮᱫ ᱵᱚᱱ ᱪᱟᱞᱟᱜ ᱠᱟᱱᱟ᱾ ᱵᱤᱫᱟᱹᱭ ᱠᱮᱫ ᱵᱚᱱᱟ ᱱᱟᱦᱟᱜ ᱠᱚ, ᱟᱨ ᱡᱚᱛᱚᱣᱟᱜ ᱨᱮᱰᱤ ᱤᱫᱤᱭᱮᱱᱟ᱾ ᱠᱟᱠᱟ ᱛᱟᱹᱠᱤᱱ ᱦᱚᱸᱠᱤᱱ ᱦᱮᱡ ᱤᱫᱤᱭᱮᱱᱟ᱾ ᱟᱨ ᱱᱚᱰᱮ ᱱᱚᱜᱼᱚ ᱱᱚᱝᱠᱟ ᱥᱟᱢᱴᱟᱣ ᱨᱮᱰᱤ᱾ A few moments later. ᱚᱲᱟᱜ ᱛᱮᱫᱚ ᱵᱚᱱ ᱥᱮᱴᱮᱨᱱᱟ, ᱟᱨ ᱥᱮᱴᱮᱨ ᱠᱟᱛᱮᱫ ᱡᱟᱦᱟᱸ ᱞᱮᱠᱟ ᱱᱟᱦᱟᱜ ᱟᱵᱚ ᱥᱚᱢᱟᱡᱽ ᱨᱮ ᱢᱮᱱᱟᱜᱼᱟ, ᱢᱟᱹᱡᱷᱤ ᱠᱚ ᱞᱟᱹᱭ ᱟᱨ ᱱᱟᱭᱠᱮ ᱠᱚ ᱞᱟᱹᱭ, ᱚᱱᱟ ᱠᱚᱫᱚ ᱵᱚᱱ ᱞᱟᱹᱭᱟᱫ ᱠᱚᱣᱟ᱾ ᱱᱤᱛᱚᱜ ᱫᱷᱟᱹᱭ ᱵᱩᱲᱦᱤ ᱱᱟᱦᱟᱜ ᱮ ᱦᱮᱡ ᱥᱮᱴᱮᱨ ᱟᱠᱟᱱᱟ ᱟᱨ ᱩᱢᱩᱜ ᱥᱮᱫ ᱱᱟᱦᱟᱜ ᱵᱚᱱ ᱪᱟᱞᱟᱜ ᱠᱟᱱᱟ ᱱᱤᱛᱚᱜ ᱫᱚ᱾ ᱤᱧ ᱦᱚᱸ ᱢᱟᱞᱟ ᱵᱟᱹᱧ ᱞᱟᱜᱟᱣ ᱟᱠᱟᱫᱟ᱾ ᱟᱨ ᱫᱚᱦᱲᱟ᱾ ᱵᱟᱭ ᱧᱮᱞᱚᱜ ᱠᱟᱱ ᱫᱚ᱾ ᱰᱷᱮᱨ ᱫᱷᱟᱨᱟ᱾ ᱵᱟᱭ ᱧᱮᱞᱚᱜ ᱠᱟᱱ ᱫᱚ᱾ ᱤᱭᱟᱹ, ᱵᱟᱹᱵᱩᱭ ᱟᱹᱜᱩ ᱟᱠᱟᱜᱼᱟ᱾ ᱵᱟᱠᱚ ᱡᱚᱫᱟ ᱢᱟᱹᱭ, ᱱᱚᱣᱟ ᱫᱚ ᱡᱚᱢ ᱜᱮᱢ ᱫᱟᱲᱮᱭᱟᱜᱼᱟ᱾ ᱡᱚᱫ ᱵᱟᱭ ᱜᱟᱱᱚᱜᱼᱟ᱾ ᱛᱤ ᱨᱮᱜᱮ ᱞᱟᱴᱷᱟᱜ ᱠᱟᱱᱟ ᱱᱚᱣᱟ᱾ ᱛᱤ ᱚᱪᱚᱜ ᱢᱮ᱾ ᱤᱧᱟᱹᱜ ᱫᱚ ᱵᱟᱭ ᱧᱮᱞᱚᱜᱼᱟ ᱵᱟᱠᱚ᱾ ᱪᱷᱟᱹᱴᱭᱟᱹᱨ ᱦᱤᱞᱳᱜ᱾ ᱪᱷᱟᱹᱴᱭᱟᱹᱨ ᱦᱤᱞᱳᱜ᱾ ᱡᱟᱹᱯᱤᱫ ᱨᱮᱜᱮ ᱢᱮᱱᱟᱭᱟ᱾ ᱚᱠᱟᱨᱮ? ᱮᱱᱟᱝ ᱠᱷᱚᱱ? ᱮᱱᱟᱝ ᱠᱷᱚᱱ ᱡᱟᱹᱯᱤᱫ ᱟᱠᱟᱫ᱾ ᱵᱮᱸᱜᱮᱫ ᱫᱚ ᱵᱟᱭ ᱵᱮᱸᱜᱮᱫ ᱫᱟᱲᱮᱭᱟᱜ ᱠᱟᱱᱟ᱾ ᱨᱟᱹᱵᱩᱲ ᱟᱠᱟᱱᱟ᱾ ᱵᱟᱭ ᱵᱮᱸᱜᱮᱫ ᱫᱟᱲᱮᱭᱟᱜ ᱠᱟᱱᱟ ᱵᱟᱹᱛᱤ ᱨᱮᱫᱚ᱾ ᱵᱟᱹᱛᱤ ᱫᱚ ᱵᱟᱭ ᱵᱮᱸᱜᱮᱫ ᱫᱟᱲᱮᱭᱟᱜ ᱠᱟᱱᱟ᱾ ᱵᱟ ᱯᱩᱥᱤ ᱠᱟᱱᱟ᱾ ᱵᱮᱸᱜᱮᱫ ᱠᱮᱫ ᱟᱹᱰᱤ ᱢᱟᱨᱟᱝ᱾ ᱢᱤᱫᱴᱷᱮᱡ ᱞᱮ ᱟᱸᱡᱚᱢ ᱱᱟᱭᱠᱮ᱾ ᱟᱨ ᱚᱱᱟ ᱵᱟᱹᱛᱤ ᱨᱮᱫᱚ ᱵᱟᱭ ᱵᱮᱸᱜᱮᱫ ᱫᱟᱲᱮᱭᱟᱜᱼᱟ᱾ ᱵᱟᱭ ᱡᱟᱹᱯᱤᱫᱮᱜᱼᱟᱭ ᱟᱨᱦᱚᱸ᱾ ᱦᱮᱸ᱾ ᱦᱮᱵᱮᱫ ᱫᱟᱲᱮᱭᱟᱜᱼᱟ ᱪᱮ ᱵᱟᱝ? ᱵᱟᱝ᱾ ᱟᱞᱚ᱾ ᱟᱞᱚᱢ ᱚᱱᱠᱟᱭᱟ᱾ ᱟᱨ ᱱᱤᱛᱚᱜ ᱫᱚ ᱱᱟᱦᱟᱜ ᱪᱷᱩᱛ ᱜᱮᱵᱚᱱ ᱯᱷᱮᱲᱟᱣ ᱦᱟᱛᱟᱲ ᱠᱟᱜᱼᱟ᱾ ᱱᱚᱲᱛᱟ ᱫᱚ ᱱᱟᱦᱟᱜ ᱞᱟᱹᱭ ᱟᱯᱮᱭᱟ ᱱᱟᱦᱟᱜ ᱥᱩᱨ ᱫᱤᱱ ᱨᱮᱜᱮ᱾ ᱱᱤᱛᱚᱜ ᱫᱚ ᱡᱤᱨᱟᱹᱣ ᱧᱚᱜᱚᱜᱼᱟ᱾ ᱟᱨ ᱢᱤᱫᱴᱟᱝ ᱢᱚᱥᱟᱨᱤ ᱵᱚᱱ ᱚᱰᱚᱠᱟᱭᱟ᱾ ᱢᱟᱲᱟᱝ ᱟᱢᱟᱜ ᱢᱟᱹᱭ ᱛᱟᱦᱮᱸ ᱞᱮᱱ ᱫᱚ ᱢᱟᱲᱟᱝ ᱢᱚᱥᱟᱨᱤ ᱛᱟᱢ᱾ ᱦᱳᱭ, ᱚᱱᱟ ᱵᱚᱱ ᱚᱰᱚᱠᱟᱭᱟ᱾ ᱟᱹᱰᱤ ᱩᱨᱜᱩᱢ᱾ ᱟᱹᱰᱤ ᱩᱨᱜᱩᱢ᱾ ᱚᱱᱟ ᱛᱟᱦᱮᱸ ᱦᱟᱛᱟᱲᱚᱜ᱾ ᱚᱱᱟ ᱫᱚ ᱟᱢ ᱞᱮ ᱠᱤᱨᱤᱧᱟᱫ ᱢᱮᱭᱟ ᱛᱟᱦᱮᱸ ᱫᱚ᱾ ᱱᱤᱛᱚᱜ ᱫᱚ ᱵᱟᱹᱵᱩ ᱢᱤᱫ ᱫᱷᱟᱣ᱾ ᱛᱮᱦᱮᱧᱟᱜ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚᱱ ᱫᱚᱦᱚᱭᱟ᱾ ᱚᱲᱟᱜ ᱛᱮᱵᱚᱱ ᱦᱮᱡ ᱥᱮᱴᱮᱨ ᱮᱱᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱵᱟᱭ ᱵᱟᱭ, ᱵᱚᱞᱚ ᱵᱟᱭ ᱵᱟᱭ᱾ ᱢᱮᱱ ᱢᱮ ᱵᱟᱭ ᱵᱟᱭ᱾ ᱵᱟᱹᱛᱤ ᱛᱮ ᱵᱟᱭ ᱵᱮᱸᱜᱮᱫ ᱫᱟᱲᱮᱭᱟᱜ ᱠᱟᱱᱟ᱾ ᱵᱟᱭ ᱵᱟᱭ᱾ ᱵᱟᱭ ᱵᱟᱭ᱾